ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱥᱚᱦᱨᱟᱭ ᱵᱚᱸᱜᱟ ᱨᱮᱭᱟᱜ 15 ᱢᱟᱹᱦᱤᱛ᱾ ᱛᱮᱦᱮᱧᱟᱜ ᱟᱠᱷᱲᱟ ᱨᱮᱭᱟᱜ ᱮᱛᱚᱦᱚᱵ ᱨᱮᱫᱚ ᱢᱤᱫᱴᱟᱝ ᱯᱚᱨᱚᱵᱽ ᱥᱮᱨᱮᱧ ᱵᱚᱱ ᱟᱸᱡᱚᱢ ᱜᱚᱫ ᱞᱮᱜᱮ, ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱥᱮᱨᱮᱧ ᱨᱮᱫᱚ ᱪᱩᱲᱟᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱪᱤᱠᱟᱹᱛᱤᱧ ᱚᱰᱚᱠᱚᱜ? ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ 2047 ᱥᱟᱞᱮ ᱢᱩᱫᱽᱨᱮ ᱵᱤᱠᱚᱥᱤᱛᱚ ᱵᱷᱟᱨᱚᱛ ᱛᱮᱭᱟᱨ ᱨᱮ ᱛᱤᱨᱞᱟᱹ ᱠᱚᱣᱟᱜ ᱮᱱᱮᱢ ᱫᱚ ᱟᱹᱰᱤ ᱧᱩᱢᱟᱱᱟᱜ ᱜᱮ ᱦᱩᱭᱩᱜᱚᱜᱼᱟ ᱢᱮᱱᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱢᱚᱛ ᱮ ᱥᱚᱫᱚᱨ ᱟᱠᱟᱫᱼᱟ᱾ ᱢᱟᱱᱚᱛᱤᱭᱟᱹ ᱢᱩᱨᱢᱩ ᱫᱚ ᱛᱮᱦᱮᱧ ᱩᱛᱛᱚᱨᱟᱠᱷᱚᱸᱰ ᱨᱮᱭᱟᱜ ᱦᱚᱨᱤᱫᱣᱟᱨ ᱨᱮ ᱦᱮᱱᱟᱜ ᱯᱚᱛᱚᱧᱡᱚᱞᱤ ᱡᱮᱜᱮᱛ ᱵᱤᱫᱽᱭᱟᱹᱜᱟᱲ ᱨᱮᱭᱟᱜ ᱫᱚᱥᱟᱨ ᱥᱮᱨᱢᱟ ᱯᱩᱨᱟᱹᱣ ᱥᱚᱢᱟᱵᱚᱨᱛᱚᱱ ᱟᱠᱷᱲᱟ ᱨᱮ ᱞᱮᱠᱪᱟᱨ ᱚᱠᱛᱮ ᱱᱚᱣᱟᱭ ᱢᱮᱱ ᱟᱠᱟᱫᱼᱟ᱾ ᱛᱤᱨᱞᱟᱹ ᱠᱚ ᱥᱤᱠᱷᱱᱟᱹᱛ ᱞᱮᱱᱠᱷᱟᱱ ᱜᱮ ᱫᱤᱥᱚᱢ ᱨᱮᱭᱟᱜ ᱩᱛᱱᱟᱹᱣ ᱫᱚ ᱛᱚᱨᱟᱜᱼᱟ ᱢᱮᱱᱛᱮ ᱦᱚᱸ ᱢᱟᱱᱚᱛᱤᱭᱟᱹ ᱢᱩᱨᱢᱩ ᱟᱸᱥ ᱮ ᱥᱚᱫᱚᱨ ᱟᱠᱟᱫᱼᱟ᱾ ᱞᱟᱹᱭ ᱛᱚᱨᱟ ᱞᱮᱠ ᱠᱟᱱᱟ, ᱫᱤᱥᱚᱢ ᱜᱚᱢᱠᱮ ᱫᱚ ᱯᱮ ᱢᱟᱦᱟ ᱨᱤ ᱥᱟᱸᱜᱷᱟᱨ ᱨᱮ ᱮᱱᱟᱝ ᱥᱮᱛᱟᱜ ᱜᱮ ᱫᱮᱨᱟᱫᱩᱱ ᱨᱮᱭᱟᱜ ᱡᱚᱞᱤ ᱜᱨᱮᱱᱴ ᱩᱰᱟᱹᱱ ᱜᱷᱟᱹᱴᱤ ᱨᱮ ᱥᱮᱴᱮᱨ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱱᱟᱣᱟ ᱫᱤᱞᱞᱤ ᱨᱮ Emerging Science and Technology Innovation Conclave, ESTIC 2025 ᱩᱰᱷᱟᱹᱣ ᱥᱟᱹᱜᱩᱱᱟ᱾ ᱢᱟᱨᱟᱝ ᱢᱚᱱᱛᱨᱤ ᱫᱚ ᱱᱚᱣᱟ ᱟᱠᱷᱲᱟ ᱠᱷᱚᱱ ᱜᱮ 1 ᱞᱟᱠᱷ ᱠᱟᱨᱳᱲ ᱴᱟᱠᱟ ᱨᱮᱭᱟᱜ ᱠᱷᱚᱸᱫᱽᱨᱚᱸᱫᱽ, ᱩᱛᱱᱟᱹᱣ ᱟᱨ ᱥᱤᱨᱡᱚᱱ ᱟᱱᱟᱜ ᱯᱟᱱᱛᱷᱟ ᱛᱚᱦᱚᱵᱤᱞ ᱦᱚᱸᱭ ᱥᱟᱨ ᱥᱟᱹᱜᱩᱱᱟ᱾ ESTIC 2025 ᱨᱮᱭᱟᱜ ᱢᱩᱲ ᱡᱚᱥ ᱫᱚ ᱠᱟᱱᱟ ᱵᱤᱨᱤᱫ ᱥᱟᱶ ᱠᱷᱚᱸᱫᱽᱨᱚᱸᱫᱽ ᱟᱨ ᱱᱟᱣᱟ ᱱᱟᱣᱟ ᱠᱟᱹᱨᱤᱜᱚᱞᱤ ᱥᱮᱱᱮᱞᱮᱫ ᱠᱟᱜ᱾ ᱵᱷᱳᱴᱟᱨ ᱞᱤᱥᱴ ᱨᱮ ᱧᱩᱢᱟᱱᱟᱜ ᱥᱚᱦᱟᱨ ᱥᱩᱫᱷᱨᱟᱹᱣᱱᱤ SIR ᱠᱟᱹᱢᱤᱦᱚᱨᱟ ᱤᱫᱤ ᱠᱟᱛᱮ ᱯᱚᱱᱚᱛ ᱡᱟᱠᱟᱛ ᱨᱮ ᱵᱚᱨ ᱵᱚᱛᱚᱨ ᱟᱨ ᱢᱟᱱᱣᱟ ᱢᱚᱱᱮᱨᱮ ᱦᱤᱫᱤᱡ ᱛᱮᱭᱟᱨ ᱞᱟᱹᱞᱤᱥ ᱛᱮ ᱛᱨᱤᱱᱚᱢᱩᱞ ᱠᱚᱝᱜᱨᱮᱥ, TMC ᱫᱚ ᱢᱮᱭᱟᱝ ᱢᱮᱱᱫᱚ SIR ᱮᱛᱚᱦᱚᱵ ᱦᱤᱞᱚᱜ ᱜᱮ ᱨᱮᱰ ᱨᱳᱰ ᱠᱷᱚᱱ ᱡᱚᱲᱟᱥᱟᱠᱚ ᱦᱟᱹᱵᱤᱡ ᱢᱤᱪᱷᱤᱞ ᱮ ᱰᱟᱠᱮ ᱟᱠᱟᱫᱼᱟ᱾ ᱚᱱᱟ ᱢᱤᱪᱷᱤᱞ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ, TMC ᱨᱮᱱ ᱵᱷᱟᱨᱚᱛ ᱡᱟᱠᱟᱛ ᱢᱟᱬᱛᱮ ᱥᱩᱛᱨᱮᱛ ᱢᱟᱱᱚᱛᱟᱱ ᱚᱵᱷᱤᱥᱮᱠ ᱵᱚᱱᱫᱳᱯᱟᱫᱽᱫᱷᱟᱭ, ᱯᱚᱱᱚᱛ ᱨᱮᱱ ᱢᱚᱱᱛᱨᱤ, MP, MLA ᱥᱟᱶᱛᱮ ᱫᱚᱞ ᱨᱮᱱ ᱠᱟᱹᱢᱤᱭᱟᱹ ᱥᱟᱯᱳᱨᱴᱟᱨ ᱠᱚᱦᱚᱸ ᱥᱮᱞᱮᱫᱚᱜᱼᱟ ᱢᱮᱱᱛᱮ ᱫᱚᱞᱟᱜ ᱰᱚᱜᱚᱨ ᱨᱮ ᱵᱟᱰᱟᱭ ᱟᱠᱟᱱᱟ᱾ ᱯᱚᱱᱚᱛ ᱨᱮᱱ ᱢᱟᱱᱣᱟ ᱠᱚᱣᱟᱜ ᱢᱚᱱᱮ ᱠᱷᱚᱱ SIR ᱨᱮᱭᱟᱜ ᱵᱚᱨ ᱵᱚᱛᱚᱨ ᱥᱟᱦᱟ ᱠᱟᱜ ᱥᱟᱶᱛᱮ ᱩᱱᱠᱩ ᱥᱳᱨ ᱥᱮ ᱥᱟᱶᱨᱮ ᱛᱟᱦᱮᱱ ᱨᱮᱭᱟᱜ ᱵᱟᱨᱛᱮ ᱮᱢᱚᱜ ᱫᱤᱥᱟᱹ ᱜᱮ ᱩᱱᱤ ᱫᱚ ᱰᱟᱦᱟᱨ ᱨᱮ ᱟᱬᱜᱚᱱ ᱠᱟᱱᱟ᱾ ᱵᱤᱦᱟᱨ ᱵᱤᱫᱷᱟᱱᱥᱚᱵᱷᱟ ᱵᱟᱪᱷᱱᱟᱣ ᱤᱫᱤ ᱠᱟᱛᱮ ᱢᱩᱪᱟᱹᱫ ᱛᱷᱚᱠ ᱨᱮᱭᱟᱜ ᱯᱨᱚᱪᱟᱨ ᱡᱳᱨᱥᱳᱨ ᱪᱟᱹᱞᱩ ᱟᱠᱟᱱᱟ᱾ ᱡᱩᱫᱟᱹ ᱡᱩᱫᱟᱹ ᱨᱟᱡᱽᱟᱹᱨᱤ ᱫᱚᱞ ᱨᱮᱱ ᱞᱤᱰᱟᱨ ᱠᱚᱫᱚ ᱫᱤᱥᱩᱣᱟᱹ ᱡᱚᱢᱮᱞᱟᱭ ᱟᱨ ᱨᱮᱞᱤ ᱨᱮᱠᱚ ᱥᱮᱞᱮᱫᱚᱜ ᱠᱟᱱᱟ᱾ ᱵᱤᱡᱮᱯᱤ ᱞᱤᱰᱟᱨ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱤᱦᱟᱨ ᱨᱮᱭᱟᱜ ᱟᱨᱟ ᱟᱨ ᱱᱚᱣᱫᱟ ᱨᱮ ᱫᱚᱞ ᱦᱚᱛᱮᱛᱮ ᱥᱟᱯᱲᱟᱣ ᱵᱟᱨᱭᱟ ᱡᱚᱢᱮᱞᱟᱭ ᱨᱮ ᱵᱷᱟᱥᱚᱱ ᱠᱮᱫᱼᱟ᱾ ᱱᱚᱛᱮ ᱠᱚᱝᱜᱨᱮᱥ ᱞᱤᱰᱟᱨ ᱨᱟᱦᱩᱞ ᱜᱟᱱᱫᱷᱤ ᱵᱮᱜᱩᱥᱚᱨᱟᱭ ᱟᱨ ᱠᱷᱟᱜᱟᱲᱤᱭᱟ ᱨᱮ ᱢᱚᱦᱟᱡᱳᱴ ᱨᱮᱱ ᱨᱟᱹᱥᱤᱭᱟᱹ ᱥᱟᱯᱚᱴ ᱛᱮ ᱞᱮᱠᱪᱟᱨ ᱠᱮᱫᱼᱟ᱾ ᱢᱚᱦᱟᱡᱳᱴ ᱨᱮᱱ ᱜᱮ ᱢᱩᱠᱷᱭᱟᱹ ᱢᱚᱱᱛᱨᱤ ᱯᱚᱫᱽ ᱨᱮᱱ ᱨᱟᱹᱥᱤᱭᱟᱹ ᱛᱮᱡᱚᱥᱣᱤ ᱡᱟᱫᱚᱵ ᱦᱚᱸ ᱢᱩᱝᱜᱮᱨ, ᱯᱟᱴᱱᱟ, ᱵᱳᱭᱥᱟᱞᱤ ᱟᱨ ᱥᱚᱨᱚᱱ ᱨᱮ ᱟᱭᱢᱟ ᱡᱚᱢᱮᱞᱟᱭ ᱨᱮ ᱵᱷᱟᱥᱚᱱ ᱠᱮᱫᱼᱟ᱾ ᱚᱱᱛᱮ ᱡᱚᱱᱚᱛᱟ ᱫᱚᱞ ᱤᱭᱩᱱᱟᱭᱴᱮᱰ ᱨᱮᱱ ᱵᱷᱟᱨᱚᱛ ᱡᱟᱠᱟᱛ ᱯᱟᱨᱥᱮᱛ ᱟᱨ ᱢᱩᱠᱷᱭᱟᱹ ᱢᱚᱱᱛᱨᱤ ᱢᱟᱱᱚᱛᱟᱱ ᱱᱤᱛᱤᱥ ᱠᱩᱢᱟᱨ ᱦᱚᱸ ᱢᱩᱝᱜᱮᱨ ᱡᱮᱞᱟ ᱨᱮᱭᱟᱜ ᱛᱟᱡᱽᱯᱩᱨ ᱨᱮ ᱫᱚᱞ ᱦᱚᱛᱮᱛᱮ ᱥᱟᱯᱲᱟᱣ ᱵᱟᱪᱷᱱᱟᱱᱤ ᱡᱚᱢᱮᱞᱟᱭ ᱨᱮ ᱞᱮᱠᱪᱟᱨ ᱠᱮᱫᱼᱟ᱾ ᱠᱷᱚᱵᱚᱨ ᱠᱷᱟᱴᱚ ᱢᱟᱪᱷᱟᱛᱮ᱾ ᱩᱛᱛᱚᱨ 24 ᱯᱚᱨᱜᱚᱱᱟ ᱡᱮᱞᱟ ᱥᱚᱨᱩᱯᱱᱚᱜᱚᱨ ᱠᱷᱚᱱ ᱛᱮᱦᱮᱧ ᱯᱷᱮᱨ 33 ᱡᱚᱱᱟ ᱵᱟᱝᱞᱟᱫᱮᱥᱤ ᱮᱨᱮᱥᱴ ᱠᱟᱛᱮ ᱵᱤᱮᱥᱮᱯᱷ ᱟᱜ ᱛᱤ ᱨᱮᱠᱚ ᱪᱟᱞ ᱠᱮᱫ ᱠᱚᱣᱟ᱾ ᱱᱚᱣᱟ ᱞᱟᱦᱟ ᱯᱟᱨᱚᱢᱮᱱ ᱵᱟᱨᱥᱤᱧ ᱨᱮ ᱥᱚᱨᱩᱯᱱᱚᱜᱚᱨ ᱨᱮᱜᱮ 15 ᱡᱚᱱᱟ ᱜᱤᱫᱽᱨᱟᱹ ᱥᱟᱶᱛᱮ 56 ᱡᱚᱱᱟ ᱵᱟᱝᱞᱟᱫᱮᱥᱤ ᱠᱚ ᱮᱨᱮᱥᱴ ᱞᱮᱫ ᱠᱚᱣᱟ᱾ ᱵᱷᱳᱴᱟᱨ ᱞᱤᱥᱴ ᱨᱮᱭᱟᱜ ᱥᱩᱫᱷᱨᱟᱹᱣᱱᱤ ᱠᱟᱹᱢᱤ ᱦᱚᱨᱟ ᱮᱥᱟᱭᱟᱨ ᱤᱫᱤ ᱠᱟᱛᱮ ᱥᱚᱡᱽ ᱥᱟᱯᱲᱟᱣ ᱫᱤᱥᱟᱹ ᱯᱚᱱᱚᱛ ᱡᱟᱠᱟᱛ ᱨᱮ ᱵᱩᱛᱷ ᱞᱮᱵᱷᱮᱞ ᱚᱯᱷᱤᱥᱟᱨ, ᱵᱤᱮᱞᱳ ᱠᱚᱣᱟᱜ ᱯᱮ ᱢᱟᱦᱟᱨᱤ ᱪᱩᱲᱟᱹᱣᱱᱟ ᱴᱨᱮᱱᱤᱝ ᱪᱟᱹᱞᱩ ᱟᱠᱟᱱᱟ᱾ ᱜᱟᱯᱟ ᱵᱷᱤᱛᱨᱤ ᱨᱮ ᱚᱱᱟ ᱫᱚ ᱯᱩᱨᱟᱹᱣ ᱦᱩᱭᱩᱜᱼᱟ ᱢᱮᱱᱛᱮ ᱯᱚᱱᱚᱛ ᱵᱟᱪᱷᱱᱟᱱᱤ ᱚᱯᱷᱤᱥᱟᱨ ᱮ ᱦᱩᱠᱩᱢ ᱟᱠᱟᱫᱼᱟ᱾ ᱛᱨᱤᱱᱚᱢᱩᱞ ᱠᱚᱝᱜᱨᱮᱥ ᱵᱤᱨᱩᱫᱷ ᱡᱟᱦᱟᱸ ᱛᱤᱱᱟᱹᱜ ᱫᱩᱨᱱᱤᱛᱤ ᱨᱮᱭᱟᱜ ᱞᱟᱹᱞᱤᱥ ᱦᱮᱱᱟᱜᱼᱟ, ᱚᱱᱟ ᱠᱚ ᱥᱟᱱᱟᱢ ᱢᱟᱱᱣᱟ ᱥᱟᱢᱟᱝ ᱨᱮ ᱥᱟᱵ ᱨᱟᱠᱟᱵ ᱫᱤᱥᱟᱹ ᱵᱤᱡᱮᱯᱤᱭᱟᱜ ᱡᱩᱵᱚ ᱢᱳᱨᱪᱟ ᱫᱚ ᱱᱚᱢᱚ ᱡᱩᱵᱚ ᱣᱟᱨᱤᱭᱟᱨᱥ ᱣᱮᱵᱥᱟᱭᱤᱴ ᱮ ᱥᱟᱨ ᱥᱟᱹᱜᱩᱱ ᱟᱠᱟᱫᱼᱟ᱾ ᱵᱤᱡᱮᱯᱤ ᱨᱮᱱ ᱯᱟᱨᱥᱮᱛ ᱢᱟᱱᱚᱛᱟᱱ ᱥᱚᱢᱤᱠ ᱵᱷᱚᱴᱴᱟᱪᱟᱨᱡᱚ ᱦᱚᱞᱟ ᱠᱳᱞᱠᱟᱛᱟ ᱨᱮ ᱢᱤᱫ ᱥᱟᱯᱲᱟᱣ ᱟᱠᱷᱲᱟ ᱛᱟᱞᱟᱛᱮ ᱱᱚᱣᱟᱭ ᱥᱟᱨ ᱥᱟᱹᱜᱩᱱ ᱟᱠᱟᱫᱼᱟ᱾ ᱥᱠᱩᱞ ᱥᱟᱨᱵᱷᱤᱥ ᱠᱚᱢᱤᱥᱚᱱᱟᱜ ᱢᱟᱪᱮᱫ ᱵᱟᱦᱟᱞᱤ ᱵᱤᱱᱤᱰ ᱨᱮᱭᱟᱜ ᱚᱨᱡᱚ ᱫᱟᱨᱟᱭ ᱠᱟᱱ ᱦᱟᱯᱛᱟ ᱥᱚᱫᱚᱨ ᱫᱟᱲᱮᱭᱟᱜᱼᱟ᱾ ᱞᱟᱦᱟᱛᱮ 11 ᱟᱨ 12 ᱪᱟᱱᱟᱪ ᱨᱮᱱ ᱢᱟᱪᱮᱫ ᱠᱚᱣᱟᱜ ᱵᱟᱦᱟᱞᱤ ᱵᱤᱱᱤᱰ ᱚᱨᱡᱚ ᱥᱚᱫᱚᱨᱚᱜᱼᱟ ᱢᱮᱱᱛᱮ ᱮᱥᱮᱥᱥᱤ ᱰᱚᱜᱚᱨ ᱨᱮ ᱵᱟᱰᱟᱭ ᱟᱠᱟᱱᱟ᱾ ᱧᱩᱢ ᱛᱚᱨᱟ ᱞᱮᱠ ᱠᱟᱱᱟ, ᱯᱟᱨᱚᱢᱮᱱ ᱥᱮᱯᱴᱮᱢᱵᱚᱨ ᱪᱟᱸᱫᱚ 7 ᱟᱨ 14 ᱢᱟᱹᱦᱤᱛ ᱵᱤᱱᱤᱰ ᱟᱛᱟᱝ ᱞᱮᱱᱟ᱾ ᱯᱚᱱᱚᱛ ᱥᱚᱨᱠᱟᱨ ᱫᱚ 2025-26 ᱠᱷᱚᱨᱤᱯ ᱢᱚᱨᱥᱩᱢ ᱨᱮ ᱥᱚᱯᱚᱦᱚᱫ ᱜᱚᱱᱚᱝ ᱛᱮ ᱯᱚᱱᱚᱛ ᱨᱮᱱ ᱠᱟᱹᱴᱤᱡ ᱪᱟᱹᱥᱤ ᱴᱷᱮᱱ ᱠᱷᱚᱱ ᱦᱳᱲᱳ ᱠᱤᱨᱤᱧ ᱮ ᱮᱦᱚᱵ ᱟᱠᱟᱫᱟ᱾ ᱛᱷᱟᱭᱤ ᱦᱳᱲᱳ ᱠᱤᱨᱤᱧ ᱠᱮᱱᱫᱨᱚ ᱵᱮᱜᱚᱨ ᱦᱚᱸ ᱡᱩᱫᱟᱹ ᱡᱩᱫᱟᱹ ᱠᱨᱤᱥᱤ ᱥᱚᱢᱚᱵᱟᱭ ᱥᱚᱢᱤᱛᱤ, ᱠᱨᱤᱥᱤ ᱵᱤᱯᱚᱱᱚᱱ ᱥᱚᱢᱤᱛᱤ, ᱥᱚᱱᱤᱨᱵᱷᱚᱨ ᱜᱩᱴ ᱟᱨ ᱢᱚᱦᱟ ᱥᱚᱝᱜᱷᱚ ᱨᱮᱭᱟᱜ ᱡᱚᱛᱚᱢ ᱨᱮ 2988 ᱜᱚᱴᱟᱝ ᱦᱳᱲᱳ ᱠᱤᱨᱤᱧ ᱠᱮᱱᱫᱨᱚ ᱨᱮ ᱠᱩᱭᱤᱱᱴᱟᱞ ᱯᱤᱪᱷᱤ 2369 ᱴᱟᱠᱟ ᱜᱚᱱᱚᱝ ᱛᱮ ᱦᱳᱲᱳ ᱠᱤᱨᱤᱧᱚᱜ ᱦᱩᱭᱩᱜ ᱠᱟᱱᱟ ᱢᱮᱱᱛᱮ ᱯᱚᱱᱚᱛ ᱡᱚᱢᱟᱜ ᱫᱚᱯᱛᱚᱨ ᱮ ᱢᱮᱱ ᱟᱠᱟᱫᱼᱟ᱾ ᱚᱥᱴᱨᱮᱞᱤᱭᱟ ᱨᱮᱭᱟᱜ ᱦᱳᱵᱟᱨᱴ ᱨᱮ ᱦᱩᱭᱮᱱ ᱠᱚᱲᱟ ᱠᱚᱣᱟᱜ ᱛᱮᱥᱟᱨ ᱴᱤ20 ᱢᱮᱪ ᱨᱮ ᱥᱟᱯᱲᱮᱫ ᱫᱤᱥᱚᱢ ᱚᱥᱴᱨᱮᱞᱤᱭᱟ ᱯᱟᱹᱰᱩ ᱠᱟᱛᱮ ᱵᱷᱟᱨᱚᱛ 5 ᱩᱭᱠᱮᱴ ᱛᱮ ᱡᱤᱛᱠᱟᱹᱨ ᱮᱱᱟ᱾ ᱥᱠᱳᱨ ᱫᱚ ᱱᱚᱜᱼᱚᱭ ᱱᱚᱝᱠᱟ, ᱚᱥᱴᱨᱮᱞᱤᱭᱟ ᱴᱚᱥ ᱨᱮ ᱦᱟᱨᱟᱣ ᱛᱟᱭᱚᱢ ᱯᱩᱭᱞᱩ ᱵᱮᱴᱤᱝ ᱠᱟᱛᱮ 20 ᱳᱵᱷᱟᱨ ᱨᱮ 6 ᱣᱤᱠᱮᱴ ᱯᱩᱪᱩᱡ 186, ᱵᱷᱟᱨᱚᱛ 18 ᱳᱵᱷᱟᱨ 3 ᱵᱚᱞ ᱛᱮ 5 ᱣᱤᱠᱮᱴ ᱯᱩᱪᱩᱡ 188᱾ ᱢᱮᱱ ᱛᱚᱨᱟ ᱞᱮᱠ ᱠᱟᱱᱟ, ᱢᱚᱬᱮ ᱢᱮᱪ ᱨᱮᱭᱟᱜ ᱥᱤᱨᱤᱡᱽ ᱨᱮ ᱚᱨᱡᱚ ᱫᱚ 1-1᱾ ᱱᱚᱛᱮ ᱱᱚᱵᱷᱤ ᱢᱩᱢᱵᱟᱭ ᱨᱮ ᱦᱮᱱᱟᱜ DY Patil stadium ᱨᱮ ᱦᱩᱭᱩᱜ ᱠᱟᱱ ᱛᱤᱨᱞᱟᱹ ᱠᱚᱣᱟᱜ ᱢᱤᱫ ᱢᱟᱦᱟ ᱨᱮ ICC ᱡᱮᱜᱮᱛ ᱠᱟᱯ ᱠᱨᱤᱠᱮᱴ ᱨᱮᱭᱟᱜ ᱯᱷᱟᱭᱱᱟᱞ ᱨᱮ ᱫᱚᱠᱷᱤᱱ ᱟᱯᱷᱨᱤᱠᱟ ᱫᱚ ᱴᱚᱥ ᱨᱮ ᱡᱤᱛᱟᱹᱣ ᱠᱟᱛᱮ ᱵᱷᱟᱨᱚᱛ ᱵᱮᱴᱤᱝ ᱮ ᱠᱳᱞ ᱟᱠᱟᱫᱮᱭᱟ᱾ ᱵᱷᱟᱨᱚᱛ ᱫᱚ ᱱᱤᱛ ᱦᱟᱹᱵᱤᱡ ᱛᱮ ᱧᱟᱢ ᱟᱠᱟᱱ ᱠᱷᱚᱵᱚᱨ ᱨᱮ ᱵᱟᱲᱟᱭ ᱟᱠᱟᱱᱟ, 16 ᱳᱵᱷᱟᱨ ᱨᱮ ᱵᱮᱜᱚᱨ ᱣᱤᱠᱮᱴ ᱛᱮ 97 ᱨᱟᱱ ᱟᱠᱟᱫᱼᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟᱭ ᱫᱷᱚᱱᱩ ᱦᱟᱸᱥᱫᱟ᱾ ᱱᱟᱞᱮ ᱠᱩᱞᱦᱤ ᱛᱟᱞᱟᱛᱮ, ᱛᱟᱞᱟ ᱠᱩᱞᱦᱤ ᱛᱟᱞᱟᱛᱮ, ᱫᱚᱢᱮᱞᱮ ᱫᱚᱢᱮᱞᱮ ᱠᱩᱲᱤ ᱯᱟᱨᱚᱢᱮᱱᱟ᱾ ᱱᱟᱞᱮ ᱪᱷᱟᱴᱠᱟ ᱨᱮ ᱢᱟᱪ ᱠᱩᱸᱫᱟᱹᱨ ᱵᱟᱫᱟᱨᱤ ᱥᱤᱱ ᱠᱮᱫᱟ ᱠᱚ, ᱵᱟᱦᱟ ᱠᱮᱫᱟ ᱠᱚ, ᱡᱟᱢ ᱡᱷᱟᱠᱩᱨ ᱡᱟᱢᱟᱠ ᱡᱷᱟᱠᱩᱨ ᱡᱷᱟᱠ ᱡᱷᱟᱠ ᱪᱟᱞᱟᱣᱮᱱᱟ ᱠᱚ ᱵᱩᱨᱩᱱ ᱵᱩᱨᱩᱱ᱾ ᱱᱟᱞᱮ ᱪᱷᱟᱴᱠᱟ ᱨᱮ ᱢᱟᱪ ᱠᱩᱸᱫᱟᱹᱨ ᱵᱟᱫᱟᱨᱤ ᱥᱤᱱ ᱠᱮᱫᱟ ᱠᱚ, ᱵᱟᱦᱟ ᱠᱮᱫᱟ ᱠᱚ, ᱡᱟᱢ ᱡᱷᱟᱠᱩᱨ ᱡᱟᱢᱟᱠ ᱡᱷᱟᱠᱩᱨ ᱡᱷᱟᱠ ᱡᱷᱟᱠ ᱪᱟᱞᱟᱣᱮᱱᱟ ᱠᱚ ᱵᱩᱨᱩᱱ ᱵᱩᱨᱩᱱ᱾ ᱱᱟᱞᱮ ᱪᱷᱟᱴᱠᱟ ᱨᱮ ᱢᱟᱪ ᱠᱩᱸᱫᱟᱹᱨ ᱵᱟᱫᱟᱨᱤ ᱥᱤᱱ ᱠᱮᱫᱟ ᱠᱚ, ᱵᱟᱦᱟ ᱠᱮᱫᱟ ᱠᱚ, ᱡᱟᱢ ᱡᱷᱟᱠᱩᱨ ᱡᱟᱢᱟᱠ ᱡᱷᱟᱠᱩᱨ ᱡᱷᱟᱠ ᱡᱷᱟᱠ ᱪᱟᱞᱟᱣᱮᱱᱟ ᱠᱚ ᱵᱩᱨᱩᱱ ᱵᱩᱨᱩᱱ᱾ ᱠᱩᱞᱦᱤ ᱛᱟᱞᱟᱛᱮ, ᱛᱟᱞᱟ ᱠᱩᱞᱦᱤ ᱛᱟᱞᱟᱛᱮ ᱫᱚᱢᱮᱞ ᱫᱚᱢᱮᱞ ᱠᱩᱲᱤ ᱯᱟᱨᱚᱢᱮᱱᱟ᱾ ᱫᱚᱢᱮᱞ ᱫᱚᱢᱮᱞ ᱠᱩᱲᱤ ᱠᱚ ᱯᱟᱨᱚᱢᱮᱱᱟ᱾ ᱱᱟᱞᱮ ᱪᱷᱟᱴᱠᱟ ᱨᱮ ᱢᱟᱪ ᱠᱩᱸᱫᱟᱹᱨ ᱵᱟᱫᱟᱨᱤ ᱥᱤᱱ ᱠᱮᱫᱟ ᱠᱚ, ᱵᱟᱦᱟ ᱠᱮᱫᱟ ᱠᱚ, ᱡᱷᱟᱢ ᱡᱷᱟᱹᱠᱩᱨ ᱡᱷᱟᱢᱠᱟ ᱡᱷᱟᱹᱠᱩᱨ ᱡᱷᱟᱠ ᱡᱷᱟᱠ ᱪᱟᱞᱟᱣᱮᱱᱟ ᱠᱚ ᱵᱩᱨᱩᱱ ᱵᱩᱨᱩᱱ᱾ ᱱᱟᱞᱮ ᱪᱷᱟᱴᱠᱟ ᱨᱮ ᱢᱟᱪ ᱠᱩᱸᱫᱟᱹᱨ ᱵᱟᱫᱟᱨᱤ ᱥᱤᱱ ᱠᱮᱫᱟ ᱠᱚ, ᱵᱟᱦᱟ ᱠᱮᱫᱟ ᱠᱚ, ᱡᱷᱟᱢ ᱡᱷᱟᱹᱠᱩᱨ ᱡᱷᱟᱢᱠᱟ ᱡᱷᱟᱹᱠᱩᱨ ᱡᱷᱟᱠ ᱡᱷᱟᱠ ᱪᱟᱞᱟᱣᱮᱱᱟ ᱠᱚ ᱵᱩᱨᱩᱱ ᱵᱩᱨᱩᱱ᱾ ᱱᱟᱞᱮ ᱪᱷᱟᱴᱠᱟ ᱨᱮ ᱢᱟᱪ ᱠᱩᱸᱫᱟᱹᱨ ᱵᱟᱫᱟᱨᱤ ᱥᱤᱱ ᱠᱮᱫᱟ ᱠᱚ, ᱵᱟᱦᱟ ᱠᱮᱫᱟ ᱠᱚ, ᱡᱷᱟᱢ ᱡᱷᱟᱹᱠᱩᱨ ᱡᱷᱟᱢᱠᱟ ᱡᱷᱟᱹᱠᱩᱨ ᱡᱷᱟᱠ ᱡᱷᱟᱠ ᱪᱟᱞᱟᱣᱮᱱᱟ ᱠᱚ ᱵᱩᱨᱩᱱ ᱵᱩᱨᱩᱱ᱾ ᱱᱟᱞᱮ ᱠᱩᱞᱦᱤ ᱛᱟᱞᱟᱛᱮ, ᱛᱟᱞᱟ ᱠᱩᱞᱦᱤ ᱛᱟᱞᱟᱛᱮ ᱫᱚᱢᱮᱞ ᱫᱚᱢᱮᱞ ᱠᱩᱲᱤ ᱠᱚ ᱯᱟᱨᱚᱢᱮᱱᱟ᱾ ᱱᱟᱞᱮ ᱪᱷᱟᱴᱠᱟ ᱨᱮ ᱢᱟᱪ ᱠᱩᱸᱫᱟᱹᱨ ᱵᱟᱫᱟᱨᱤ ᱥᱤᱱ ᱠᱮᱫᱟ ᱠᱚ, ᱵᱟᱦᱟ ᱠᱮᱫᱟ ᱠᱚ, ᱡᱷᱟᱢ ᱡᱷᱟᱹᱠᱩᱨ ᱡᱷᱟᱢᱠᱟ ᱡᱷᱟᱹᱠᱩᱨ ᱡᱷᱟᱠ ᱡᱷᱟᱠ ᱪᱟᱞᱟᱣᱮᱱᱟ ᱠᱚ ᱵᱩᱨᱩᱱ ᱵᱩᱨᱩᱱ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱫᱷᱚᱱᱩ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱤᱳ ᱵᱳᱨᱰᱤᱝ ᱟᱨ ᱮᱞᱳ ᱥᱠᱨᱤᱯᱴᱩᱥ ᱵᱟᱵᱚᱛ ᱛᱷᱩᱛᱤ᱾ ᱛᱷᱩᱛᱤᱭᱮᱫᱟᱭ ᱜᱮᱵᱨᱤᱭᱮᱞ ᱥᱚᱨᱮᱱ᱾ ᱚᱞ ᱚᱞᱟ ᱵᱳᱨᱰᱤᱝ ᱫᱚ 1865 ᱥᱟᱞ ᱨᱮᱭᱟᱜ 2 ᱱᱚᱵᱷᱮᱢᱵᱚᱨ ᱱᱚᱨᱣᱮ ᱫᱤᱥᱚᱢ ᱨᱮᱭᱟᱜ ᱜᱟᱡᱟᱵᱤᱠ ᱧᱩᱛᱩᱢ ᱡᱟᱭᱜᱟ ᱨᱮ ᱢᱤᱫᱴᱮᱱ ᱦᱩᱰᱤᱧ ᱪᱟᱥᱟ ᱜᱷᱟᱨᱚᱸᱡᱽ ᱨᱮᱭ ᱡᱟᱱᱟᱢ ᱞᱮᱱᱟ᱾ ᱯᱤᱭᱳ ᱵᱳᱰᱤᱝ ᱨᱮᱱ ᱟᱯᱟᱛᱟᱜ ᱧᱩᱛᱩᱢ ᱫᱚ ᱮᱰᱣᱟᱨᱰ ᱚᱞᱥᱮᱱ ᱵᱳᱰᱤᱝ ᱟᱨ ᱮᱸᱜᱟᱛᱟᱜ ᱧᱩᱛᱩᱢ ᱫᱚ ᱵᱤᱣᱴᱤ ᱮᱢᱮᱞᱤ ᱵᱳᱰᱤᱝ ᱛᱟᱦᱮᱸ ᱠᱟᱱᱟ᱾ ᱩᱱᱤ ᱫᱚ ᱨᱮᱸᱜᱮᱡ ᱪᱟᱥᱟ ᱜᱷᱟᱨᱚᱸᱡᱽ ᱨᱮᱭ ᱡᱟᱱᱟᱢ ᱞᱮᱱ ᱨᱮᱦᱚᱸ, ᱜᱷᱟᱨᱚᱸᱡᱽ ᱨᱮᱱ ᱫᱚ ᱫᱷᱚᱨᱚᱢ ᱨᱮ ᱠᱟᱡᱟᱠ ᱯᱟᱹᱛᱭᱟᱹᱣᱟᱱ ᱠᱚ ᱛᱟᱦᱮᱸ ᱠᱟᱱᱟ᱾ ᱚᱱᱟᱛᱮ ᱩᱱᱤ ᱫᱚ ᱠᱟᱹᱴᱤᱡ ᱩᱢᱮᱨ ᱠᱷᱚᱱ ᱜᱮ ᱢᱤᱫᱴᱮᱱ ᱯᱟᱥᱴᱚᱨ ᱦᱩᱭ ᱠᱟᱛᱮ ᱫᱷᱚᱨᱚᱢ ᱯᱨᱚᱪᱟᱨ ᱠᱟᱹᱢᱤ ᱨᱮᱭᱟᱜ ᱠᱩᱠᱢᱩᱭᱮ ᱧᱮᱞᱮᱫ ᱠᱟᱱ ᱛᱟᱦᱮᱸ ᱠᱟᱱᱟ᱾ 1889 ᱥᱟᱞ ᱨᱮᱭᱟᱜ 6 ᱱᱚᱵᱷᱮᱢᱵᱚᱨ ᱯᱟᱥᱴᱚᱨ ᱚᱡᱚᱜ ᱥᱤᱫᱽ ᱮ ᱧᱟᱢ ᱠᱮᱫ ᱠᱷᱟᱱ, ᱵᱷᱟᱨᱚᱛ ᱫᱤᱥᱚᱢ ᱨᱮ ᱦᱮᱡ ᱠᱟᱛᱮ ᱞᱟᱨᱥ ᱚᱥᱞᱮᱱ ᱥᱠᱨᱮᱯᱥᱨᱩᱰ ᱠᱟᱹᱢᱤ ᱜᱚᱲᱚᱣᱟᱭ ᱞᱟᱹᱜᱤᱫ ᱢᱚᱱ ᱥᱩᱵᱷᱟᱹᱭ ᱥᱚᱫᱚᱨ ᱠᱮᱫᱟ᱾ 1889 ᱥᱟᱞ ᱨᱮᱭᱟᱜ ᱰᱤᱥᱮᱢᱵᱚᱨ ᱪᱟᱸᱫᱚ ᱱᱚᱨᱣᱮ ᱫᱤᱥᱚᱢ ᱠᱷᱚᱡ ᱡᱟᱦᱟᱡᱽ ᱨᱮ ᱫᱮᱡ ᱠᱟᱛᱮ ᱞᱚᱱᱰᱚᱱ, ᱤᱴᱟᱞᱤ, ᱢᱤᱥᱚᱨ, ᱥᱨᱤᱞᱚᱝᱠᱟ ᱥᱮᱱᱛᱮ ᱠᱳᱞᱠᱟᱛᱟ ᱨᱮᱭᱟᱜ ᱠᱷᱤᱫᱤᱨᱯᱩᱨ ᱰᱚᱠ ᱨᱮᱭ ᱥᱮᱴᱮᱨᱮᱱᱟ ᱟᱨ ᱨᱮᱞ ᱜᱟᱹᱰᱤ ᱨᱮ ᱫᱮᱡ ᱠᱟᱛᱮ ᱦᱟᱣᱲᱟ ᱠᱷᱚᱱ ᱨᱟᱢᱯᱩᱨᱦᱟᱴ ᱥᱴᱮᱥᱚᱱ ᱨᱮ 1890 ᱥᱟᱞ ᱨᱮᱭᱟᱜ 16 ᱡᱟᱱᱩᱣᱟᱨᱤ ᱥᱮᱛᱟᱜ ᱥᱤᱢᱨᱟᱜ ᱚᱠᱛᱮᱭ ᱯᱷᱮᱰ ᱮᱱᱟ ᱟᱨ ᱰᱟᱝᱨᱟ ᱜᱟᱹᱰᱤ ᱛᱮ ᱫᱮᱡ ᱠᱟᱛᱮ ᱵᱮᱱᱟᱜᱟᱹᱰᱤᱭᱟᱹᱭ ᱥᱮᱴᱮᱨ ᱞᱮᱱᱟ᱾ ᱯᱤᱭᱳ ᱵᱳᱰᱤᱝ ᱫᱚ ᱵᱮᱱᱟᱜᱟᱹᱰᱤᱭᱟᱹᱭ ᱥᱮᱴᱮᱨᱮᱱ ᱠᱷᱟᱱ ᱞᱟᱨᱥ ᱚᱥᱞᱮᱱ ᱥᱠᱨᱮᱯᱥᱨᱩᱰ ᱴᱷᱮᱱ ᱜᱮ ᱥᱟᱱᱛᱟᱞᱤ ᱯᱟᱹᱨᱥᱤ ᱪᱮᱪᱮᱫ ᱮ ᱮᱦᱚᱵ ᱠᱮᱫᱟ᱾ ᱩᱱᱤ ᱫᱚ ᱥᱚᱞᱦᱟᱭ ᱮᱢᱟᱫᱮᱭᱟ, ᱥᱟᱱᱛᱟᱞᱤ ᱪᱮᱫ ᱞᱟᱹᱜᱤᱫ ᱟᱛᱳ ᱟᱛᱳ ᱫᱟᱬᱟᱱ ᱢᱮ, ᱦᱚᱲ ᱠᱚ ᱥᱟᱶᱛᱮ ᱧᱟᱯᱟᱢ ᱠᱟᱛᱮ ᱩᱱᱠᱩ ᱥᱟᱶᱛᱮ ᱜᱟᱞᱢᱟᱨᱟᱣ ᱢᱮ᱾ ᱯᱤᱭᱳ ᱵᱳᱰᱤᱝ ᱫᱚ ᱟᱡ ᱨᱮᱱ ᱪᱮᱪᱮᱫ ᱜᱩᱨᱩ ᱴᱷᱮᱱ ᱠᱷᱚᱱ ᱱᱚᱝᱠᱟᱱ ᱥᱚᱞᱦᱟᱭ ᱧᱟᱢ ᱠᱮᱫ ᱠᱷᱟᱱ ᱩᱱᱤ ᱫᱚ ᱚᱱᱠᱟ ᱜᱮᱭ ᱠᱟᱹᱢᱤ ᱠᱮᱫᱟ ᱟᱨ ᱟᱹᱰᱤ ᱩᱥᱟᱹᱨᱟ ᱥᱟᱱᱛᱟᱞᱤ ᱯᱟᱹᱨᱥᱤᱭᱮ ᱪᱮᱫ ᱠᱮᱫᱟ᱾ ᱯᱤᱭᱳ ᱵᱳᱰᱤᱝ ᱫᱚ ᱟᱛᱳ ᱟᱛᱳᱭ ᱫᱟᱬᱟ ᱠᱮᱫ ᱠᱷᱟᱱᱮ ᱧᱮᱞ ᱠᱮᱫᱼᱟ, ᱦᱚᱲ ᱦᱚᱯᱚᱱ ᱠᱚᱣᱟᱜ ᱫᱚ ᱟᱹᱰᱤ ᱢᱚᱡᱽ ᱢᱚᱡᱽ ᱠᱤᱥᱟᱹ, ᱜᱟᱢ, ᱠᱟᱹᱦᱱᱤ, ᱠᱟᱹᱦᱛᱩᱨ, ᱞᱮᱜᱽ ᱟᱪᱟᱨ ᱟᱨ ᱫᱟᱹᱥᱛᱩᱨ ᱢᱮᱱᱟᱜ ᱛᱟᱠᱚᱣᱟ᱾ ᱚᱱᱟ ᱠᱚ ᱧᱮᱞ ᱠᱟᱛᱮᱭ ᱢᱟᱹᱞᱩᱝ ᱮᱱᱟ ᱟᱨ ᱚᱞ ᱫᱚᱦᱚ ᱠᱟᱛᱮ ᱨᱟᱹᱠᱷᱤ ᱡᱚᱜᱟᱣ ᱨᱮᱭᱟᱜ ᱮ ᱜᱚᱴᱟ ᱠᱮᱫᱟ᱾ ᱞᱟᱨᱥ ᱚᱥᱞᱮᱱ ᱥᱠᱨᱮᱯᱥᱨᱩᱰ ᱟᱡ ᱛᱩᱢᱟᱹᱞᱟᱜ 12,000 ᱥᱟᱱᱛᱟᱞᱤ ᱥᱟᱵᱟᱫ ᱮ ᱮᱢ ᱪᱟᱞ ᱟᱫᱮᱭᱟ ᱟᱨ ᱮ ᱢᱮᱛᱟᱫᱮᱭᱟ, ᱦᱟᱯᱮᱱ ᱫᱤᱱ ᱨᱮ ᱟᱢ ᱫᱚ ᱟᱨᱦᱚᱸ ᱥᱟᱱᱛᱟᱞᱤ ᱥᱟᱵᱟᱫ ᱛᱩᱢᱟᱹᱞ ᱡᱟᱣᱨᱟ ᱠᱟᱛᱮ ᱥᱟᱱᱛᱟᱞᱤ ᱠᱟᱛᱷᱟ ᱢᱩᱨᱟᱹᱭ ᱵᱮᱱᱟᱣ ᱢᱮ᱾ ᱱᱚᱣᱟ ᱫᱚ ᱦᱟᱯᱮᱱ ᱯᱤᱲᱦᱤ ᱨᱮᱱ ᱦᱚᱲ ᱠᱚ ᱞᱟᱹᱜᱤᱫ ᱥᱚᱱᱟ ᱟᱨ ᱦᱤᱨᱟᱹᱢᱟᱹᱱᱤ ᱠᱷᱚᱱ ᱦᱚᱸ ᱫᱟᱢᱟᱱᱟᱜ ᱫᱷᱚᱱ ᱦᱩᱭᱩᱜᱼᱟ᱾ ᱛᱟᱭᱚᱢ ᱛᱮ ᱩᱱᱤ ᱫᱚ ᱵᱮᱱᱟᱜᱟᱹᱰᱤᱭᱟᱹ ᱠᱷᱚᱱ ᱢᱩᱦᱩᱞ ᱯᱟᱹᱦᱲᱤᱭ ᱩᱪᱟᱹᱲ ᱮᱱᱟ᱾ ᱚᱸᱰᱮ 12 ᱦᱚᱲᱟᱜ ᱢᱤᱫᱴᱮᱱ ᱚᱱᱚᱞ ᱫᱚᱞ ᱮ ᱵᱮᱱᱟᱣ ᱠᱮᱫᱼᱟ᱾ ᱩᱱᱠᱩ ᱫᱚ ᱟᱛᱳ ᱟᱛᱳ ᱫᱟᱬᱟ ᱠᱟᱛᱮ ᱦᱚᱲ ᱦᱚᱯᱚᱱ ᱠᱚ ᱴᱷᱮᱱ ᱠᱷᱚᱱ ᱜᱟᱢ, ᱠᱟᱹᱦᱱᱤ, ᱠᱟᱹᱦᱛᱩᱨ, ᱞᱮᱜᱽ ᱟᱪᱟᱨ, ᱱᱮᱣ ᱫᱷᱚᱨᱚᱢ ᱮᱢᱟᱱ ᱛᱮᱭᱟᱜ ᱛᱩᱢᱟᱹᱞ ᱠᱚ ᱮᱦᱚᱵ ᱠᱮᱫᱼᱟ᱾ ᱛᱷᱚᱲᱟ ᱥᱮᱨᱢᱟ ᱵᱷᱤᱛᱨᱤ ᱨᱮᱜᱮ ᱟᱭᱢᱟ ᱠᱚ ᱛᱩᱢᱟᱹᱞ ᱠᱮᱫᱼᱟ᱾ ᱚᱱᱟ ᱠᱚᱫᱚ ᱥᱟᱱᱟᱢᱟᱜ ᱯᱤ ᱳ ᱵᱳᱰᱤᱝ ᱟᱜ ᱧᱮᱞ ᱛᱚᱫᱟᱨᱚᱛ ᱨᱮ ᱦᱩᱭᱩᱜ ᱠᱟᱱ ᱛᱟᱦᱮᱸ ᱠᱟᱱᱟ᱾ ᱯᱤ ᱳ ᱵᱳᱰᱤᱝ ᱫᱚ ᱥᱟᱱᱛᱟᱞ ᱯᱟᱨᱜᱟᱱᱟ ᱨᱮ 44 ᱥᱮᱨᱢᱟᱭ ᱵᱤᱛᱟᱹᱣ ᱠᱮᱫᱼᱟ᱾ ᱩᱱᱤ ᱫᱚ ᱱᱚᱨᱣᱮ ᱠᱷᱚᱱ ᱪᱮᱫ ᱠᱟᱹᱢᱤ ᱞᱟᱹᱜᱤᱫ ᱠᱚ ᱠᱳᱞ ᱞᱮᱫᱮ, ᱚᱱᱟ ᱠᱟᱹᱢᱤ ᱵᱟᱹᱜᱤ ᱠᱟᱛᱮ ᱦᱚᱲ ᱦᱚᱯᱚᱱ ᱠᱚᱣᱟᱜ ᱫᱷᱚᱱ ᱛᱩᱢᱟᱹᱞ ᱨᱮ ᱩᱱᱩᱢ ᱜᱮ ᱛᱟᱦᱮᱸᱭᱮᱱᱟ᱾ ᱯᱤ ᱳ ᱵᱳᱰᱤᱝ ᱫᱚ ᱵᱟᱨᱭᱟ ᱥᱟᱱᱛᱟᱞᱤ ᱚᱱᱚᱞ ᱥᱟᱠᱟᱢ ᱨᱮᱱ ᱥᱟᱥᱟᱯᱲᱟᱣᱤᱡ ᱦᱚᱸᱭ ᱛᱟᱦᱮᱸ ᱠᱟᱱᱟ, ᱦᱚᱲ ᱦᱚᱯᱚᱱ ᱨᱮᱱ ᱯᱮᱲᱟ ᱟᱨ ᱯᱮᱲᱟ ᱦᱚᱲ᱾ ᱩᱱᱤᱭᱟᱜ ᱚᱞᱟᱜ ᱯᱩᱛᱷᱤ ᱠᱚ᱾ ᱠᱩᱠᱞᱤ ᱯᱩᱛᱷᱤ, ᱚᱱᱟ ᱫᱚ 1899 ᱥᱟᱞ ᱨᱮ ᱪᱷᱟᱯᱟᱣ ᱟᱠᱟᱱᱟ᱾ ᱵᱟᱭᱵᱮᱞ ᱨᱮᱭᱟᱜ ᱱᱟᱣᱟ ᱱᱤᱭᱚᱢ 1911, ᱵᱟᱭᱵᱮᱞ ᱨᱮᱭᱟᱜ ᱢᱟᱨᱮ ᱱᱤᱭᱚᱢ 1914, ᱥᱮᱨᱮᱧ ᱯᱩᱛᱷᱤ 1912, ᱜᱤᱨᱡᱟᱹ ᱫᱷᱟᱨᱟ 1917 ᱟᱨ ᱦᱚᱲ ᱠᱟᱹᱦᱱᱤ ᱯᱩᱛᱷᱤ ᱫᱚ 1924 ᱨᱮ ᱪᱷᱟᱯᱟᱣ ᱟᱠᱟᱱᱟ᱾ ᱥᱟᱱᱛᱟᱞ ᱯᱷᱳᱠ ᱴᱮᱞ ᱫᱚ ᱯᱮ ᱦᱟᱹᱴᱤᱧ ᱨᱮ ᱢᱮᱱᱟᱜᱼᱟ᱾ ᱯᱟᱹᱦᱤᱞ ᱦᱟᱹᱴᱤᱧ 1924, ᱫᱚᱥᱟᱨ ᱦᱟᱹᱴᱤᱧ 1925 ᱟᱨ ᱛᱮᱥᱟᱨ ᱦᱟᱹᱴᱤᱧ ᱫᱚ 1929 ᱨᱮ ᱪᱷᱟᱯᱟᱣ ᱟᱠᱟᱱᱟ᱾ ᱥᱟᱱᱛᱟᱞ ᱢᱮᱰᱤᱥᱤᱱ ᱦᱚᱸ ᱯᱮ ᱦᱟᱹᱴᱤᱧ ᱨᱮ ᱢᱮᱱᱟᱜ ᱛᱟᱭᱟ᱾ ᱯᱟᱹᱦᱤᱞ ᱦᱟᱹᱴᱤᱧ ᱫᱚ 1925, ᱫᱚᱥᱟᱨ ᱦᱟᱹᱴᱤᱧ ᱫᱚ 1927 ᱟᱨ ᱛᱮᱥᱟᱨ ᱦᱟᱹᱴᱤᱧ ᱫᱚ 1940 ᱨᱮ ᱪᱷᱟᱯᱟᱣ ᱟᱠᱟᱱᱟ᱾ A Chapter of Santali Folklore, ᱱᱚᱣᱟ ᱦᱚᱸ 1924 ᱨᱮ ᱪᱷᱟᱯᱟᱣ ᱟᱠᱟᱱ ᱛᱟᱭᱟ᱾ ᱯᱤ ᱳ ᱵᱳᱰᱤᱝ ᱟᱜ ᱥᱟᱱᱛᱟᱞᱤ ᱯᱟᱹᱨᱥᱤ ᱨᱮᱭᱟᱜ ᱨᱮᱦᱮᱫ ᱛᱮᱫ ᱠᱮᱴᱮᱡ ᱞᱟᱹᱜᱤᱫ ᱯᱮᱭᱟ ᱥᱟᱱᱛᱟᱞᱤ ᱜᱨᱟᱢᱟᱨ ᱯᱩᱛᱷᱤ ᱚᱞ ᱟᱠᱟᱫᱟ᱾ ᱢᱮᱴᱟᱨᱤᱭᱟᱞ ᱯᱷᱚᱨ ᱥᱟᱱᱛᱟᱞᱤ ᱜᱨᱟᱢᱟᱨ ᱯᱟᱹᱦᱤᱞ ᱦᱟᱹᱴᱤᱧ 1922, ᱫᱚᱥᱟᱨ ᱦᱟᱹᱴᱤᱧ 1929 ᱟᱨ A Santali Grammar for Beginner ᱫᱚ 1929 ᱨᱮ ᱪᱷᱟᱯᱟᱣ ᱟᱠᱟᱱ ᱛᱟᱭᱟ᱾ ᱯᱤ ᱳ ᱵᱳᱰᱤᱝ ᱟᱜ ᱥᱟᱱᱟᱢ ᱠᱷᱚᱱ ᱫᱟᱢᱟᱱᱟᱜ ᱠᱟᱹᱢᱤ ᱫᱚ ᱦᱩᱭᱩᱜ ᱠᱟᱱᱟ ᱢᱚᱬᱮ ᱦᱟᱹᱴᱤᱧ ᱨᱮ ᱥᱟᱱᱛᱟᱞᱤ ᱰᱤᱠᱥᱱᱟᱨᱤ᱾ ᱯᱟᱹᱦᱤᱞ ᱦᱟᱹᱴᱤᱧ 1932, ᱫᱚᱥᱟᱨ ᱦᱟᱹᱴᱤᱧ ᱫᱚ 1934, ᱛᱮᱥᱟᱨ ᱟᱨ ᱯᱩᱱᱟᱜ ᱦᱟᱹᱴᱤᱧ ᱫᱚ 1935 ᱟᱨ ᱢᱚᱬᱮᱭᱟᱜ ᱦᱟᱹᱴᱤᱧ ᱫᱚ 1936 ᱨᱮ ᱪᱷᱟᱯᱟᱣ ᱟᱠᱟᱱᱟ᱾ ᱦᱚᱲ ᱦᱚᱯᱚᱱᱟᱜ ᱥᱮᱫᱟᱭ ᱠᱟᱛᱷᱟ ᱧᱩᱛᱩᱢ ᱵᱟᱨᱭᱟ ᱯᱩᱛᱷᱤ ᱪᱷᱟᱯᱟᱣ ᱟᱠᱟᱱ ᱛᱟᱭᱟ᱾ ᱯᱟᱹᱦᱤᱞ ᱦᱟᱹᱴᱤᱧ 1994 ᱟᱨ ᱫᱚᱥᱟᱨ ᱦᱟᱹᱴᱤᱧ ᱫᱚ 2001 ᱨᱮ᱾ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱥᱟᱱᱛᱟᱞᱤ ᱠᱷᱚᱡ ᱤᱝᱞᱤᱥ ᱛᱚᱨᱡᱚᱢᱟ, ᱚᱱᱟ ᱫᱚ 1944 ᱨᱮ ᱪᱷᱟᱯᱟᱣ ᱟᱠᱟᱱ ᱛᱟᱭᱟ᱾ ᱯᱤ.ᱳ. ᱵᱳᱰᱤᱝ ᱫᱚ 1936 ᱥᱟᱞ ᱨᱮ ᱱᱚᱨᱣᱮ ᱫᱤᱥᱚᱢᱮ ᱪᱟᱞᱟᱣ ᱨᱩᱣᱟᱹᱲ ᱮᱱᱟ᱾ ᱩᱱᱤ ᱫᱚ ᱚᱠᱟ ᱠᱚ ᱵᱟᱝ ᱪᱷᱟᱯᱟᱣ ᱟᱠᱟᱱ, ᱚᱱᱟ ᱠᱚ ᱚᱞᱟᱜ ᱫᱚ ᱟᱡ ᱥᱚᱸᱜᱮ ᱛᱮᱜᱮᱭ ᱤᱫᱤ ᱛᱚᱨᱟ ᱠᱮᱫᱟ ᱟᱨ ᱱᱚᱨᱣᱮ ᱨᱮᱭᱟᱜ ᱚᱥᱞᱳ ᱤᱭᱩᱱᱤᱵᱷᱟᱨᱥᱤᱴᱤ ᱨᱮ ᱚᱱᱟ ᱫᱚᱭ ᱫᱚᱦᱚ ᱡᱚᱜᱟᱣ ᱠᱟᱫᱟ᱾ ᱩᱱᱤ ᱫᱚ 1938 ᱥᱟᱞ ᱨᱮᱭᱟᱜ 25 ᱥᱮᱯᱴᱮᱢᱵᱚᱨ ᱰᱮᱱᱢᱟᱨᱠ ᱫᱤᱥᱚᱢ ᱨᱮᱭ ᱵᱮᱸᱰᱟᱣ ᱮᱱᱟ᱾ ᱩᱱᱤ ᱫᱚ ᱱᱤᱛ ᱟᱵᱚ ᱛᱟᱞᱟᱨᱮ ᱵᱟᱹᱱᱩᱭ ᱨᱮᱦᱚᱸ, ᱩᱱᱤᱭᱟᱜ ᱠᱟᱹᱢᱤ ᱠᱚᱛᱮ ᱟᱵᱚ ᱛᱟᱞᱟᱨᱮ ᱱᱤᱛ ᱦᱚᱸ ᱡᱤᱣᱮᱫ ᱜᱮ ᱢᱮᱱᱟᱭᱟ᱾ ᱚᱥᱞᱳ ᱤᱭᱩᱱᱤᱵᱷᱟᱨᱥᱤᱴᱤ ᱨᱮ ᱚᱠᱟ ᱢᱟᱭᱠᱨᱳᱯᱷᱤᱞᱢ ᱮ ᱡᱚᱜᱟᱣ ᱟᱠᱟᱫ, ᱚᱱᱟ ᱠᱚ ᱡᱩᱫᱤ ᱯᱩᱛᱷᱤ ᱨᱩᱯ ᱨᱮ ᱪᱷᱟᱯᱟ ᱞᱮᱱᱠᱷᱟᱱ 200 ᱠᱷᱚᱡ ᱦᱚᱸ ᱰᱷᱮᱨ ᱯᱩᱛᱷᱤ ᱦᱩᱭᱩᱜᱼᱟ᱾ ᱢᱤᱫᱴᱮᱡ ᱟᱹᱠᱤᱞᱟᱱ ᱦᱚᱲᱮ ᱞᱟᱹᱭ ᱟᱠᱟᱫᱟ, ᱫᱷᱟᱹᱨᱛᱤ ᱨᱮ ᱥᱟᱱᱟᱢ ᱥᱟᱱᱛᱟᱞ ᱠᱚ ᱢᱟᱹᱨᱠᱷᱩ ᱢᱟᱨᱟᱜ ᱨᱮᱦᱚᱸ ᱢᱤᱫᱴᱮᱡ ᱥᱟᱱᱛᱟᱞ ᱫᱚ ᱵᱟᱭ ᱢᱟᱹᱨᱠᱷᱩ ᱢᱟᱨᱟᱜᱼᱟ, ᱡᱤᱣᱮᱫ ᱜᱮ ᱛᱟᱦᱮᱱᱟ, ᱩᱱᱤ ᱫᱚᱭ ᱯᱤ.ᱳ. ᱵᱳᱰᱤᱝ ᱠᱟᱱᱟ᱾ ᱞᱟᱨᱥ ᱚᱥᱞᱮᱱ ᱥᱠᱨᱮᱯᱥᱨᱩᱰ ᱫᱚ 1844 ᱥᱟᱞ ᱨᱮᱭᱟᱜ 5 ᱯᱷᱮᱵᱽᱨᱩᱣᱟᱨᱤ ᱱᱚᱨᱣᱮ ᱫᱤᱥᱚᱢ ᱨᱮᱭᱟᱜ ᱯᱷᱮᱵᱨᱤᱠ ᱧᱩᱛᱩᱢ ᱟᱛᱳ ᱨᱮᱭ ᱡᱟᱱᱟᱢ ᱞᱮᱱᱟ᱾ ᱟᱯᱟᱛᱟᱜ ᱧᱩᱛᱩᱢ ᱫᱚ ᱚᱞᱮ ᱱᱤᱞᱯᱷᱮᱱ ᱥᱠᱨᱮᱯᱥᱨᱩᱰ ᱟᱨ ᱮᱸᱜᱟᱛᱟᱜ ᱧᱩᱛᱩᱢ ᱫᱚ ᱮᱞᱤᱭᱟᱹ ᱫᱚᱥᱮᱱ ᱥᱠᱨᱮᱯᱥᱨᱩᱰ ᱠᱟᱱᱟ᱾ ᱩᱱᱤ ᱫᱚ ᱢᱤᱫᱴᱮᱱ ᱢᱤᱥᱚᱱᱟᱨᱤ ᱞᱮᱠᱟᱛᱮ ᱱᱚᱨᱣᱮ ᱫᱤᱥᱚᱢ ᱠᱷᱚᱱ ᱵᱷᱟᱨᱚᱛ ᱛᱮᱭ ᱦᱮᱡ ᱞᱮᱱᱟ᱾ ᱯᱟᱹᱦᱤᱞ ᱨᱮ ᱵᱮᱨᱟᱠᱯᱩᱨ, ᱤᱱᱟᱹ ᱛᱟᱭᱚᱢ ᱨᱟᱸᱪᱤ, ᱯᱩᱨᱩᱞᱤᱭᱟ, ᱥᱤᱣᱲᱤ, ᱵᱮᱞᱵᱩᱱᱤ ᱟᱨ ᱛᱟᱭᱚᱢ ᱛᱮ 1867 ᱥᱟᱞ ᱨᱮᱭᱟᱜ 26 ᱥᱮᱯᱴᱮᱢᱵᱚᱨ ᱵᱤᱱᱟᱜᱟᱹᱲᱤᱭᱟᱹ ᱨᱮ ᱦᱟᱱᱥ ᱯᱮᱴᱟᱨ ᱵᱚᱨᱤᱥᱚᱱ ᱛᱟᱹᱠᱤᱱ ᱢᱤᱥᱚᱱ ᱠᱤᱱ ᱵᱮᱱᱟᱣ ᱠᱮᱫᱼᱟ᱾ ᱚᱱᱟ ᱥᱮᱨᱢᱟ ᱜᱮ ᱥᱠᱩᱞ ᱚᱲᱟᱜ ᱟᱨ ᱠᱚᱲᱟ ᱜᱤᱫᱽᱨᱟᱹ ᱠᱚ ᱞᱟᱹᱜᱤᱫ ᱦᱳᱥᱴᱮᱞ ᱦᱚᱸᱠᱤᱱ ᱵᱮᱱᱟᱣ ᱠᱮᱫᱼᱟ᱾ ᱫᱚᱥᱟᱨ ᱥᱮᱨᱢᱟ ᱫᱚ ᱠᱩᱲᱤ ᱜᱤᱫᱽᱨᱟᱹ ᱠᱚᱣᱟᱜ ᱦᱳᱥᱴᱮᱞ ᱠᱤᱱ ᱵᱮᱱᱟᱣ ᱠᱮᱫᱟ᱾ ᱮᱞ.ᱳ. ᱥᱠᱨᱮᱯᱥᱨᱩᱰ ᱫᱚ ᱵᱮᱱᱟᱜᱟᱹᱲᱤᱭᱟᱹᱭ ᱥᱮᱴᱮᱨᱮᱱ ᱠᱷᱟᱱ ᱥᱟᱱᱛᱟᱞᱤ ᱯᱟᱹᱨᱥᱤ ᱪᱮᱫ ᱨᱮᱭᱟᱜ ᱡᱟᱹᱨᱩᱲ ᱛᱮᱫ ᱮ ᱵᱩᱡᱷᱟᱹᱣ ᱠᱮᱫᱟ᱾ ᱚᱱᱟᱛᱮ ᱩᱱᱤ ᱫᱚ ᱠᱷᱩᱫᱩ ᱴᱷᱮᱱ ᱥᱟᱱᱛᱟᱞᱤᱭᱮ ᱪᱮᱫ ᱠᱮᱫᱟ᱾ ᱥᱟᱱᱛᱟᱞᱤᱭᱮ ᱪᱮᱫ ᱠᱮᱫ ᱠᱷᱟᱱᱮ ᱧᱮᱞ ᱠᱮᱫᱟ ᱥᱟᱱᱛᱟᱞ ᱠᱚ ᱴᱷᱮᱱ ᱫᱟᱢᱟᱱᱟᱜ ᱫᱷᱚᱱ ᱢᱮᱱᱟᱜᱼᱟ᱾ ᱚᱱᱟᱛᱮ ᱩᱱᱤ ᱫᱚ ᱚᱱᱟ ᱠᱚ ᱚᱞ ᱫᱚᱦᱚᱭ ᱨᱮᱭᱟᱜ ᱮ ᱜᱚᱴᱟ ᱠᱮᱫᱟ᱾ ᱮᱞ.ᱳ. ᱥᱠᱨᱮᱯᱥᱨᱩᱰ ᱫᱚ ᱠᱚᱞᱭᱟᱱ ᱜᱩᱨᱩ ᱴᱷᱮᱱ ᱠᱷᱚᱱ ᱟᱸᱡᱚᱢ ᱠᱟᱛᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤᱭᱮ ᱚᱞ ᱠᱮᱫᱼᱟ᱾ ᱱᱚᱣᱟ ᱯᱩᱛᱷᱤ ᱫᱚ ᱦᱚᱲ ᱦᱚᱯᱚᱱ ᱠᱚ ᱞᱟᱹᱜᱤᱫ ᱫᱟᱢᱟᱱᱟᱜ ᱯᱩᱛᱷᱤ ᱠᱟᱱᱟ᱾ ᱱᱚᱣᱟ ᱫᱚ 1887 ᱥᱟᱞ ᱨᱮ ᱵᱮᱱᱟᱜᱟᱹᱲᱤᱭᱟᱹ ᱢᱤᱥᱚᱱ ᱯᱨᱮᱥ ᱠᱷᱚᱱ ᱪᱷᱟᱯᱟ ᱟᱠᱟᱱᱟ᱾ ᱩᱱᱤ ᱫᱚ 1872 ᱥᱟᱞ ᱨᱮ ᱵᱮᱱᱟᱜᱟᱹᱲᱤᱭᱟᱹ ᱥᱮᱨᱮᱧ ᱯᱩᱛᱷᱤᱭ ᱚᱞ ᱠᱮᱫᱼᱟ᱾ ᱰᱚᱠᱴᱚᱨ ᱜᱨᱟᱦᱟᱢᱟᱜ ᱜᱚᱲᱚ ᱥᱚᱯᱚᱦᱚᱫ ᱛᱮ 1879 ᱥᱟᱞ ᱨᱮ ᱵᱮᱱᱟᱜᱟᱹᱲᱤᱭᱟᱹ ᱨᱮ ᱢᱤᱫᱴᱮᱱ ᱪᱷᱟᱯᱟ ᱢᱮᱥᱤᱱᱮ ᱵᱟᱹᱭᱥᱟᱹᱣ ᱠᱮᱫᱼᱟ᱾ ᱩᱱᱤ ᱫᱚ 1882 ᱥᱟᱞ ᱦᱟᱹᱵᱤᱡ ᱛᱮ ᱦᱚᱲ ᱴᱚᱴᱷᱟ ᱨᱮ 100 ᱠᱷᱚᱱ ᱦᱚᱸ ᱰᱷᱮᱨ ᱥᱠᱩᱞᱮ ᱵᱮᱱᱟᱣ ᱠᱮᱫᱟ ᱟᱨ ᱚᱱᱟ ᱠᱚ ᱥᱠᱩᱞ ᱨᱮ ᱟᱭᱟᱜ ᱚᱞᱟᱜ ᱯᱩᱛᱷᱤ ᱜᱮ ᱯᱟᱲᱦᱟᱣ ᱫᱚ ᱦᱩᱭᱩᱜ ᱠᱟᱱ ᱛᱟᱦᱮᱸ ᱠᱟᱱᱟ᱾ ᱩᱱᱤ ᱫᱚ ᱥᱟᱱᱛᱟᱞᱤ ᱯᱟᱹᱦᱤᱞ ᱯᱩᱛᱷᱤ, ᱥᱟᱱᱛᱟᱞᱤ ᱫᱚᱥᱟᱨ ᱯᱩᱛᱷᱤ, ᱵᱩᱡᱽ ᱨᱟᱠᱟᱵ ᱮᱢᱟᱱ ᱯᱩᱛᱷᱤᱭᱮ ᱚᱞ ᱟᱠᱟᱫᱟ᱾ ᱮᱞ ᱳ ᱥᱠᱨᱮᱯᱥᱨᱩᱰ ᱫᱚ A Grammar of Santali Language ᱧᱩᱛᱩᱢ ᱢᱤᱫᱴᱮᱱ ᱫᱟᱢᱟᱱᱟᱜ ᱯᱩᱛᱷᱤᱭᱮ ᱚᱞ ᱟᱠᱟᱫᱟ᱾ ᱱᱚᱣᱟ ᱫᱚ 1873 ᱥᱟᱞ ᱨᱮ ᱪᱷᱟᱯᱟᱣ ᱟᱠᱟᱱᱟ᱾ ᱩᱱᱤ ᱫᱚ 12,000 ᱥᱟᱱᱛᱟᱞᱤ ᱥᱟᱵᱟᱫᱮ ᱛᱩᱢᱟᱹᱞ ᱞᱮᱫᱼᱟ᱾ ᱛᱟᱭᱚᱢ ᱛᱮ ᱚᱱᱟ ᱫᱚ ᱯᱤ ᱳ ᱵᱳᱰᱤᱝ ᱮ ᱮᱢ ᱪᱟᱞ ᱟᱫᱮᱭᱟ᱾ ᱩᱱᱤᱭᱟᱜ ᱟᱨ ᱢᱤᱫᱴᱮᱱ ᱢᱟᱨᱟᱝ ᱠᱟᱹᱢᱤ ᱫᱚ ᱠᱟᱱᱟ ᱦᱚᱲ ᱦᱚᱯᱚᱱ ᱨᱮᱱ ᱯᱮᱲᱟ ᱥᱟᱱᱛᱟᱞᱤ ᱚᱱᱚᱞ ᱥᱟᱠᱟᱢ ᱪᱷᱟᱯᱟ ᱥᱚᱫᱚᱨ᱾ ᱱᱚᱣᱟ ᱚᱱᱚᱞ ᱥᱟᱠᱟᱢ ᱫᱚ 1890 ᱥᱟᱞ ᱨᱮᱭᱟᱜ ᱮᱯᱨᱤᱞ ᱪᱟᱸᱫᱚ ᱠᱷᱚᱱ ᱵᱮᱱᱟᱜᱟᱹᱲᱤᱭᱟᱹ ᱢᱤᱥᱚᱱ ᱯᱨᱮᱥ ᱠᱷᱚᱱ ᱪᱷᱟᱯᱟ ᱮᱦᱚᱵ ᱞᱮᱱᱟ᱾ ᱱᱚᱣᱟ ᱚᱱᱚᱞ ᱥᱟᱠᱟᱢ ᱦᱚᱛᱮᱛᱮ ᱟᱭᱢᱟ ᱚᱱᱚᱞᱤᱭᱟᱹ ᱠᱚ ᱵᱮᱱᱟᱣ ᱟᱠᱟᱱᱟ᱾ ᱥᱟᱱᱛᱟᱞᱤ ᱯᱟᱹᱨᱥᱤ ᱟᱨ ᱚᱱᱚᱞ ᱥᱟᱦᱤᱛᱛᱚ ᱦᱟᱨᱟ ᱵᱩᱨᱩᱭ ᱨᱮ ᱩᱱᱤᱭᱟᱜ ᱮᱱᱮᱢ ᱦᱚᱸ ᱵᱟᱝ ᱠᱚᱢᱟ᱾ ᱩᱱᱤ ᱫᱚ ᱜᱟᱹᱠᱷᱩᱲ ᱥᱟᱱᱛᱟᱞᱤ ᱯᱟᱹᱨᱥᱤ ᱵᱟᱰᱟᱭᱤᱡ ᱟᱨ ᱯᱟᱹᱨᱥᱤ ᱵᱤᱫᱽᱭᱟᱱᱮ ᱛᱟᱦᱮᱸ ᱠᱟᱱᱟ᱾ 1910 ᱥᱟᱞ ᱨᱮᱭᱟᱜ 11 ᱰᱤᱥᱮᱢᱵᱚᱨ ᱱᱚᱣᱟ ᱫᱷᱩᱲᱤ ᱫᱷᱟᱹᱨᱛᱤᱭ ᱵᱟᱹᱜᱤᱣᱟᱫᱟ᱾ ᱱᱤᱛ ᱟᱵᱚ ᱛᱟᱞᱟᱨᱮ ᱵᱟᱹᱱᱩᱭ ᱨᱮᱦᱚᱸ, ᱩᱱᱤᱭᱟᱜ ᱠᱟᱹᱢᱤ ᱦᱚᱛᱮᱛᱮ ᱩᱱᱤ ᱫᱚ ᱟᱵᱚ ᱛᱟᱞᱟᱨᱮ ᱡᱤᱣᱮᱫ ᱜᱮ ᱛᱟᱦᱮᱱᱟ᱾ ᱟᱸᱡᱚᱢ ᱠᱮᱫ ᱛᱟᱵᱚᱱᱟᱯᱮ ᱯᱤ ᱳ ᱵᱳᱰᱤᱝ ᱟᱨ ᱮᱞ ᱳ ᱥᱠᱨᱮᱯᱥᱨᱩᱰ ᱵᱟᱵᱚᱛ ᱛᱷᱩᱛᱤ᱾ ᱛᱷᱩᱛᱤ ᱠᱮᱫᱟᱭ ᱜᱮᱵᱨᱤᱭᱮᱞ ᱥᱚᱨᱮᱱ᱾ ᱵᱟᱹᱧ ᱡᱚᱢᱟ ᱫᱟᱫᱟ ᱠᱷᱟᱱ ᱦᱟᱹᱠᱩ ᱩᱛᱩ, ᱡᱤᱞ ᱩᱛᱩ, ᱤᱧ ᱵᱮᱛᱟᱨ ᱨᱮᱫᱚ ᱪᱮᱫ ᱦᱚᱸ ᱵᱟᱹᱱᱩᱜ᱾ ᱵᱟᱹᱧ ᱡᱚᱢᱟ᱾ ᱫᱟᱞ ᱛᱮ ᱫᱮᱭᱟ ᱦᱟᱨ ᱛᱟᱱᱟᱝ ᱩᱨ ᱛᱟᱢᱟ᱾ ᱦᱚᱲ ᱚᱲᱟᱜ ᱞᱟᱹᱜᱤᱫ ᱡᱟᱱᱟᱢ ᱠᱟᱛᱮ ᱜᱚᱨᱚᱵᱮ ᱩᱫᱩᱜ ᱮᱫᱟ᱾ ᱫᱟᱫᱟ ᱠᱷᱟᱱ ᱞᱟᱹᱰᱩᱢ ᱟᱹᱜᱩᱣᱟᱭᱟ, ᱛᱚᱣᱟᱢ ᱮᱢᱟᱭᱟ, ᱤᱧ ᱠᱷᱟᱱ ᱡᱚᱢ ᱵᱤ ᱦᱚᱸ ᱵᱟᱹᱧ ᱧᱟᱢᱟ᱾ ᱞᱩᱠᱷᱤ ᱢᱟᱹᱭ, ᱵᱚᱠᱚᱨ ᱵᱚᱠᱚᱨᱚᱜ ᱠᱟᱱ ᱜᱮᱭᱟᱢ, ᱧᱮᱞᱟᱢ ᱱᱟᱜ ᱠᱷᱟᱱ᱾ ᱜᱚᱲᱚᱢ, ᱦᱮᱸ? ᱱᱚᱣᱟ ᱫᱚ ᱟᱹᱰᱤ ᱢᱟᱨᱟᱝ ᱵᱷᱩᱞ ᱠᱟᱱ ᱛᱟᱢᱟ᱾ ᱱᱚᱣᱟ ᱵᱷᱩᱞ ᱨᱮᱱᱟᱜ ᱚᱨᱡᱚ ᱫᱚ ᱯᱟᱲᱟᱜᱼᱟ ᱥᱟᱱᱟᱢ ᱠᱚᱴᱷᱮᱱ᱾ ᱦᱮᱸ? ᱧᱮᱞ ᱢᱮ ᱜᱚᱲᱚᱢ, ᱵᱟᱠᱷᱳᱞ ᱨᱮᱱ ᱠᱩᱲᱤ ᱜᱤᱫᱽᱨᱟᱹ ᱡᱚᱛᱷᱟᱛ ᱥᱟᱺᱦᱤᱡ ᱡᱚᱢᱟᱜ ᱧᱩᱣᱟᱜ ᱵᱟᱵᱚᱱ ᱮᱢᱟ ᱠᱚ ᱠᱷᱟᱱ ᱚᱯᱩᱥᱴᱤ ᱟᱡᱟᱨ ᱧᱟᱢ ᱠᱚᱣᱟ᱾ ᱟᱨ ᱱᱚᱝᱠᱟ ᱦᱟᱞᱚᱛ ᱨᱮᱵᱚᱱ ᱜᱚᱝ ᱞᱮᱠᱚ ᱠᱷᱟᱱ ᱦᱟᱯᱮᱱ ᱫᱤᱱ ᱨᱮ ᱞᱮᱸᱡᱟ ᱡᱚᱨᱟ ᱜᱤᱫᱽᱨᱟᱹ ᱠᱚ ᱡᱟᱱᱟᱢᱚᱜᱼᱟ᱾ ᱵᱚᱝᱥᱚ ᱨᱮ ᱵᱟᱹᱲᱤᱡ ᱚᱨᱥᱚᱝ ᱯᱟᱲᱟᱜᱼᱟ᱾ ᱥᱟᱹᱜᱩᱱ ᱜᱚᱲᱚᱢ, ᱱᱚᱣᱟ ᱫᱚ ᱪᱮᱫ ᱮᱢ ᱞᱟᱹᱭ ᱮᱫᱟ? ᱦᱳᱭ, ᱡᱚᱛᱷᱟᱛ ᱜᱤᱧ ᱞᱟᱹᱭᱫᱟ᱾ ᱡᱚᱛᱚᱱ ᱡᱚᱜᱟᱣ ᱫᱟᱨᱮ ᱨᱮᱜᱮ ᱱᱟᱯᱟᱭ ᱡᱚ ᱫᱚ ᱧᱟᱢᱚᱜᱼᱟ᱾ ᱱᱟᱯᱟᱭ ᱥᱟᱶᱟᱨᱟᱱ ᱠᱩᱲᱤ ᱜᱤᱫᱽᱨᱟᱹᱣᱟᱜ ᱦᱮᱢ ᱦᱚᱵᱚᱨ ᱨᱮᱜᱮ ᱫᱟᱲᱢᱟᱠᱟᱲ ᱜᱤᱫᱽᱨᱟᱹ ᱫᱚᱠᱚ ᱡᱟᱱᱟᱢᱚᱜᱼᱟ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱥᱟᱶᱛᱮ ᱟᱸᱡᱚᱢᱚᱜᱼᱟ ᱠᱨᱚᱱᱤᱠ ᱟᱡᱟᱨ ᱟᱨ ᱦᱳᱢᱤᱭᱳᱯᱮᱛᱷᱤ ᱪᱤᱠᱤᱛᱥᱟ᱾ ᱱᱚᱣᱟ ᱥᱟᱛᱟᱢ ᱵᱟᱵᱚᱛ ᱰᱟᱠᱛᱟᱨ ᱚᱥᱤᱛ ᱵᱚᱨᱚᱱ ᱚᱫᱷᱤᱠᱟᱨᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱩᱛᱚᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱢᱤᱫᱴᱟᱝ ᱥᱚᱦᱨᱟᱭ ᱥᱮᱨᱮᱧ ᱵᱚᱱ ᱟᱸᱡᱚᱢ ᱜᱚᱫ ᱞᱮᱜᱮ, ᱚᱱᱤᱞ ᱵᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱥᱮᱨᱮᱧ ᱨᱮᱫᱚ ᱯᱩᱛᱩᱞᱢᱩᱱᱤ ᱦᱮᱢᱵᱨᱚᱢ ᱟᱨ ᱯᱟᱱᱢᱩᱱᱤ ᱦᱮᱢᱵᱨᱚᱢ᱾ ᱜᱟᱹᱰᱤ ᱨᱮᱞᱟᱝ ᱫᱮᱡᱚᱜ ᱠᱟᱱᱟ, ᱟᱞᱟᱝ ᱫᱚᱞᱟᱝ ᱪᱟᱞᱟᱜ ᱠᱟᱱ᱾ ᱜᱟᱹᱰᱤ ᱨᱮᱞᱟᱝ ᱫᱮᱡᱚᱜ ᱠᱟᱱᱟ, ᱟᱞᱟᱝ ᱫᱚᱞᱟᱝ ᱪᱟᱞᱟᱜ᱾ ᱪᱮᱫᱟᱜ ᱡᱩᱨᱤ ᱢᱮ ᱫᱟᱜ ᱡᱚᱨᱚ ᱛᱟᱢ, ᱟᱞᱟᱝ ᱫᱚᱞᱟᱝ ᱪᱟᱞᱟᱜ᱾ ᱪᱮᱫᱟᱜ ᱡᱩᱨᱤ ᱢᱮ ᱫᱟᱜ ᱡᱚᱨᱚ ᱛᱟᱢ᱾ ᱜᱟᱹᱰᱤ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱛᱩᱞᱢᱩᱱᱤ ᱦᱮᱢᱵᱽᱨᱚᱢ ᱟᱨ ᱯᱟᱱᱢᱩᱱᱤ ᱦᱮᱢᱵᱽᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾